ᱵᱟᱯ ᱢᱟᱱᱮ ᱵᱟᱵᱟ᱾ ᱵᱟᱵᱟ᱾ ᱦᱮᱸ, ᱵᱟᱵᱟ ᱢᱟᱱᱮ ᱵᱩᱡᱷᱟᱹᱣ ᱠᱟᱱᱟᱢ? ᱳᱭ ᱥᱟᱞᱟ ᱥᱟᱱᱛᱟᱲ ᱦᱩᱭ ᱠᱟᱛᱮ ᱦᱤᱱᱫᱤ ᱨᱚᱲ ᱛᱮᱜᱮ ᱵᱟᱲᱟᱭ ᱫᱟ ᱥᱟᱱᱛᱟᱲ᱾ ᱵᱟᱵᱟ, ᱵᱟᱵᱟ ᱢᱟᱱᱮ ᱤᱧ ᱟᱭᱳᱭᱤᱡ ᱡᱟᱶᱟᱭ᱾ समझती है? ᱡᱟᱶᱟᱭ मतलब? ᱡᱟᱶᱟᱭ भी नहीं समझ। मेरा माँ का भतार। हाँ, वो है ᱡᱟᱶᱟᱭ। हाँ, वो मेरा माँ का भतार। हाँ, और हम फोन किया था ना, मेरा भतार, मेरा भतार नहीं, मेरा माँ का भतार बहुत खुश हुआ। हाँ, वो बोला, "मेरा बेटा आ रहा है।" ᱤᱧ ᱫᱚ ᱚᱠᱟ ᱠᱷᱚᱱᱤᱧ ᱡᱚᱱᱢᱚ ᱞᱮᱱᱟ ᱵᱟᱲᱟᱭᱟᱢ? मेरा भतार का माँ से। मेरा भतार का माँ से, ना, नहीं। माने मेरा भतार का ᱤᱧ ᱟᱭᱳ ᱭᱟ᱾ ᱤᱧ ᱟᱭᱳ᱾ ᱢᱟᱱᱮ ᱢᱮᱨᱟ ᱵᱷᱟᱛᱟᱨ ᱠᱟ ᱪᱤᱞᱤ ᱪᱚᱝ, ᱢᱟᱱᱮ ᱪᱤᱞᱤ ᱯᱮ ᱢᱮᱛᱟ ᱠᱚᱣᱟ ᱟᱯᱮ ᱫᱚ? ᱤᱧ ᱵᱟᱵᱟᱭᱤᱡ ᱵᱟᱹᱦᱩ᱾ ᱟᱯᱮ ᱫᱚ ᱪᱤᱞᱤ ᱯᱮ ᱢᱮᱛᱟ ᱠᱚᱣᱟ? अच्छा, वो तुम्हारा भतार का? मेरा भतार का, मेरा या। ᱵᱟᱢ ᱵᱩᱡᱷᱟᱹᱣᱟ ᱟᱢ᱾ ᱦᱮᱸ, ᱫᱤᱠᱩ ᱨᱚᱲ᱾ ऐसा बोलेगा तब ना समझेंगे। ᱦᱮᱸ, ᱦᱮᱸ, ᱢᱟᱱᱮ ᱤᱧ ᱵᱟᱵᱟ ᱟᱨ ᱤᱧ ᱟᱭᱳ᱾ ᱢᱟᱱᱮ ᱢᱮᱨᱟ ᱵᱟᱵᱟ ᱠᱟ ᱵᱷᱟᱛᱟᱨ ᱵᱟᱝ᱾ ᱵᱟᱭ ᱜᱟᱱ ᱞᱮᱱᱟ ᱵᱟᱝ᱾ ᱦᱮᱸ, ᱚᱱᱟ ᱫᱚ ᱵᱟᱹᱧ ᱵᱩᱡᱷᱟᱹᱣᱟ, ᱛᱟᱭᱚᱢ ᱛᱤᱧ ᱵᱩᱡᱷᱟᱹᱣᱟ᱾ देखो मेरा जंगल का ᱫᱤᱥᱚᱢ देखो, कितना अच्छा है ना? कितना पेड़ पौधा है, हैं? चलो, यहाँ पर इधर उधर मत जाओ, हैं? यहाँ पर बहुत है तरुप, तरुप है। तरुप समझते हैं? हाँ, तरुप? या ᱦᱟᱹᱨᱩᱵ ᱫᱚ ᱵᱟᱝ, ᱛᱟᱹᱨᱩᱵ᱾ ᱛᱟᱹᱨᱩᱵ मतलब शेर। हाँ, शेर, ᱟᱸᱰᱨᱩ ᱥᱮᱨ᱾ हाँ। हाँ, जंगल में नहीं तो ᱟᱹᱛᱩ ᱫᱤᱥᱚᱢ ᱨᱮ ᱥᱮᱨ ᱫᱚ᱾ हाँ, यहाँ पर ᱥᱤᱞᱯᱤ, ᱤᱧᱟᱹᱜ ᱵᱩᱨᱩ ᱨᱮᱫᱚ ᱚᱠᱟ ᱥᱤᱞᱯᱤ ᱧᱮᱞ ᱧᱟᱢᱮᱜᱼᱟ? यहाँ शिल्पी, शिल्पी नहीं है, ᱵᱩᱨᱩ में शिल्पी नहीं है। नहीं, ऊपर नहीं है। ᱵᱩᱡᱷᱟᱹᱣᱟ ᱪᱮᱫ ᱞᱮᱠᱟ ᱠᱩᱞ ᱠᱩᱞ, ᱟᱢ ᱠᱚ ᱛᱩᱞ ᱤᱫᱤ ᱢᱮᱭᱟ᱾ ᱮᱸᱜᱟ ᱢᱮᱛᱟᱢ ᱠᱟᱹᱱᱟᱹᱧ, ᱱᱚᱰᱮ ᱦᱟᱱᱛᱮ ᱱᱟᱛᱮ ᱟᱞᱚᱢ ᱪᱟᱞᱟᱜᱼᱟ, ᱟᱨ ᱵᱟᱝ ᱠᱩᱞ ᱠᱩᱞ ᱢᱮᱛᱟᱢ ᱠᱟᱹᱱᱟᱹᱧ, ᱦᱟᱹᱲᱩ ᱠᱚ ᱛᱩᱞ ᱤᱫᱤ ᱢᱮᱭᱟ᱾ ᱦᱮᱸ, ᱪᱚᱞᱚ, ᱪᱚᱞᱚ, ᱡᱟᱭᱜᱟ, ᱪᱚᱞᱚ᱾ ये देखो कितना सुंदर है। हाँ। ए, लिली, वो देखो, वो देखो क्या है, क्या फूल है, ओला? क्या फूल है? ओ वाला, ओला, ᱤᱪᱟᱹᱜ ᱵᱟᱦᱟ᱾ ᱤᱪᱟᱹᱜ ᱵᱟᱦᱟ? हाँ, ᱤᱪᱟᱹᱜ ᱵᱟᱦᱟ है। ᱤᱪᱟᱹᱜ ᱵᱟᱦᱟ का मतलब क्या है? ᱢᱟ ᱭᱟᱨ, ᱤᱪᱟᱹᱜ ᱵᱟᱦᱟ का मतलब क्या है? ᱤᱪᱟᱹᱜ ᱵᱟᱦᱟ का मतलब ᱤᱪᱟᱹᱜ ᱵᱟᱦᱟ। वो तो फूल है। हाँ, ᱤᱪᱟᱹᱜ ᱵᱟᱦᱟ है। ᱤᱪᱟᱹᱜ ᱵᱟᱦᱟ ᱫᱚ ᱦᱤᱱᱫᱤ ᱛᱮ ᱪᱮᱫ ᱠᱚ ᱢᱮᱱᱟ? ᱤᱪᱟᱹᱜ ᱵᱟᱦᱟ᱾ ᱤᱭᱟᱹ, ᱤᱪᱟᱹᱜ ᱵᱟᱦᱟ᱾ ᱤᱪᱟᱹᱜ, ᱤᱭᱟᱹ, ᱦᱤᱱᱫᱤ ᱛᱮ ᱤᱪᱟᱹᱜ, ᱤᱪᱟᱹᱜ ᱢᱟᱱᱮ ᱪᱤᱝᱲᱤ᱾ ᱪᱤᱝᱲᱤ᱾ हाँ, वो बोला चिंगड़ी फूल है, चिंगड़ी। हाँ, वो बोला चिंगड़ी फूल है। चिंगड़ी फूल है? हाँ, हाँ। हाँ, इधर देखो, ये वाला बुढ़ी सिमी। वो वाला बुढ़ी सिमी है। बुढ़ी सिमी? हाँ, बुढ़ी सिमी समझती है? वो का मतलब क्या है? ᱢᱟᱭᱟ ᱵᱩᱲᱦᱤ ᱥᱤᱢᱤᱡ᱾ ᱪᱮᱫ ᱮ ᱢᱮᱛᱟᱭᱟ ᱵᱩᱲᱦᱤ ᱥᱤᱢᱤᱡ ᱫᱚ? ᱵᱩᱲᱦᱤ ᱥᱤᱢᱤᱡ ᱢᱟᱱᱮ ᱵᱩᱲᱦᱤ ᱢᱟ ᱵᱩᱲᱦᱤ ᱜᱮ᱾ ᱥᱤᱢᱤᱡ ᱫᱚᱭᱟ᱾ ᱥᱤᱢᱤᱡ ᱢᱟ ᱚᱱᱟ ᱥᱤᱢᱤᱡ ᱜᱮᱠᱚ ᱢᱮᱱᱟ᱾ ᱵᱩᱲᱦᱤ ᱥᱤᱢᱤᱡ᱾ ᱵᱩᱲᱦᱤ ᱥᱤᱢᱤᱡ, ᱥᱤᱢᱤᱡ ᱢᱟᱱᱮ ᱠᱩᱠᱲᱤ᱾ ᱵᱟᱭ ᱵᱩᱡᱷᱟᱹᱣ᱾ ᱳ ᱵᱟᱵᱟ, ᱤᱭᱟᱹ, ᱵᱩᱲᱦᱤ ᱠᱷᱩᱠᱲᱤ ᱵᱩ᱾ हाँ, बूढ़ी खुकड़ी बू है। हाँ, बूढ़ी खुकड़ी बू। समझ गई? ᱵᱟᱭ ᱵᱩᱡᱷᱟᱹᱣᱮᱜᱼᱟ ᱱᱩᱭ᱾ ᱥᱟᱞᱟ ᱥᱟᱱᱛᱟᱲ ᱦᱩᱭ ᱠᱟᱛᱮ ᱫᱤᱠᱩ ᱛᱮᱜᱮ ᱨᱚᱲᱮ ᱵᱟᱲᱟᱭᱟ, ᱥᱟᱱᱛᱟᱲ ᱜᱮ ᱵᱟᱭ ᱵᱟᱲᱟᱭᱟ᱾ ᱪᱮᱫ ᱭᱟᱧ ᱵᱩᱡᱷᱟᱹᱣᱮᱭᱟ ᱱᱩᱭ ᱫᱚ? बूढ़ी सुगड़ी को, हाँ? समझ गई? हैं? और ये देखो, ये वाला क्या पेड़ है? बोलो तो, सोच, सोच। हाँ? ओ, हाँ, पूरा सोच, सोच ᱫᱟᱨᱮ हो जो। क्या ᱫᱟᱨᱮ है, बताओ? क्या ᱫᱟᱨᱮ है? क्या ᱫᱟᱨᱮ? ᱠᱤᱭᱟᱹ ᱫᱟᱨᱮ ᱦᱮ, ᱠᱤᱭᱟᱹ ᱫᱮ ᱵᱟᱝᱟ, ᱚᱱᱟ ᱫᱚ ᱥᱟᱨᱡᱚᱢ ᱫᱟᱨᱮ᱾ ᱥᱟᱨᱡᱚᱢ ᱫᱟᱨᱮ ᱥᱚᱢᱚᱡᱷᱛᱤ ᱦᱮ? ᱥᱟᱨᱡᱚᱢ᱾ नहीं। नहीं। ᱭᱟ, ᱥᱟᱨᱡᱚᱢ, ᱥᱟᱨᱡᱚᱢ᱾ ᱦᱤᱱᱫᱤ ᱛᱮᱫᱚ ᱪᱮᱫ ᱠᱚ ᱢᱮᱱᱟ ᱥᱟᱨᱡᱚᱢ ᱫᱚ? ᱥᱟᱨ, ᱥᱟᱨ ᱢᱟᱱᱮ ᱢᱟ ᱛᱤᱨ ᱠᱚ ᱢᱮᱱᱟ᱾ ᱡᱚᱢ ᱢᱟᱱᱮ ᱢᱟ ᱠᱷᱟᱣ᱾ ओ बोला तीर खाओ पेड़ है। हाँ, तीर खाओ पेड़। हाँ, तीर खाओ पेड़। समझ गई? हैं? ᱥᱟᱞᱟ, ᱵᱟᱡᱟᱨ ᱫᱤᱥᱚᱢ ᱨᱮ ᱠᱩᱲᱤ ᱵᱟᱠᱚ ᱦᱚᱨᱚᱜᱟ ᱥᱟᱭᱟ ᱥᱟᱹᱲᱤ᱾ ᱟᱨ ᱛᱤ ᱨᱮᱦᱚᱸ ᱵᱟᱹᱱᱩᱜ ᱛᱟᱭᱟ ᱪᱩᱲᱤ᱾ ᱥᱟᱞᱟ ᱡᱤᱱᱥ ᱯᱮᱱᱴ ᱠᱚ ᱦᱚᱨᱚᱜᱟ, ᱠᱚᱲᱟ ᱥᱟᱢᱟᱝ ᱨᱮᱠᱚ ᱩᱫᱩᱜᱟ ᱢᱚᱴᱟ ᱢᱚᱴᱟ ᱯᱷᱟᱹᱲᱤ᱾ ᱟᱨ ᱩᱵ ᱪᱮᱫ ᱮ ᱟᱨᱟᱜ ᱟᱠᱟᱫ, ᱥᱟᱞᱟ ᱱᱚᱣᱟ ᱵᱤᱨ ᱨᱤᱱᱤᱡ ᱧᱮᱞᱚᱜ ᱠᱟᱱᱟᱭ ᱥᱟᱠᱟᱢ ᱜᱟᱹᱲᱤ᱾ ए तुयु। हाँ? अच्छा, वो तो झरना है। हाँ, झरना, देखो कितना ᱵᱚᱦᱚᱲ ᱵᱚᱦᱚᱲ ᱫᱟᱜ ᱞᱤᱸᱜᱤ हो रहा है। अच्छा, वो तो झरना है। हाँ, झरना। पानी है। हाँ, पानी, पानी। वो पानी के ऊपर में क्या है? पानी। बाबा, पानी के ऊपर या डबको डबल। ᱭᱟ ᱰᱚᱵᱠᱚ ᱰᱚᱵᱚᱞ ᱚᱠᱚᱭ ᱵᱤᱫᱷᱩᱣᱟᱹᱭᱟ ᱤᱡ ᱟᱠᱟᱫ? ᱥᱟᱞᱟ ᱚᱱᱟ ᱫᱚ ᱪᱮᱫ ᱤᱧ ᱞᱟᱹᱭᱟ, ᱯᱟᱱᱤ ᱠᱚ ᱩᱯᱚᱨ ᱢᱮ ᱠᱭᱟ? ᱯᱟᱱᱤ ᱠᱚ ᱩᱯᱚᱨ ᱰᱚᱵᱠᱚ᱾ ओ बोला, मनुष्य गोबर है, मनुष्य गोबर। मनुष्य गोबर। अच्छा, तुयु। हाँ। ये क्या बोलता है? वो पानी में भी मनुष्य गोबर करता है? हाँ, हाँ। डंगरी, डंगरी गया को गोबर तो मनुष्य। हाँ, डंगरी गोबर करता है, मनुष्य गोबर करता है। माने, दाग में बोला हुआ था मनुष्य, मनुष्य गोबर कर दिया। वही वाला डॉक्टर बोलो रहा। हैं, समझ गई? ᱦᱮᱸ, ᱥᱟᱞᱟ ᱱᱩᱭ ᱪᱷᱟᱹᱛᱤᱠ ᱟᱹᱜᱩ ᱠᱟᱛᱮᱧ ᱡᱟᱞᱟ ᱟᱠᱟᱱ᱾ ᱟᱸᱫᱷᱨᱟ ᱫᱤᱥᱚᱢ ᱤᱧ ᱵᱟᱵᱟ ᱮᱜᱮᱨ ᱛᱤᱧ ᱧᱤᱨ ᱞᱮᱱᱟ ᱥᱟᱞᱟ, ᱢᱮᱱᱫᱟ ᱴᱟᱠᱟ ᱠᱟᱢᱟᱣ, ᱢᱮᱱᱠᱷᱟᱱ ᱥᱟᱞᱟ ᱠᱳᱨᱳᱱᱟ ᱦᱮᱡ ᱮᱱᱟ ᱥᱟᱞᱟ ᱫᱟᱹᱲ ᱠᱟᱛᱮᱧ ᱧᱤᱨ ᱞᱮᱱᱟ᱾ ᱱᱩᱭ ᱠᱩᱲᱤ ᱯᱟᱸᱡᱟ ᱟᱠᱟᱫᱮᱭᱟ, ᱯᱟᱸᱡᱟ ᱠᱟᱛᱮ ᱱᱩᱭ ᱥᱟᱞᱟᱧ ᱜᱳᱞᱢᱟᱞ ᱪᱟᱵᱟ ᱟᱠᱟᱱᱟ᱾ ᱱᱩᱭ ᱟᱹᱜᱩ ᱢᱟᱧ ᱟᱹᱜᱩ ᱠᱮᱫᱮᱭᱟ, ᱤᱧ ᱵᱟᱵᱟ ᱪᱮᱫ ᱮ ᱞᱟᱹᱭᱟ, ᱱᱩᱭ ᱫᱚ ᱥᱟᱞᱟ ᱵᱟᱹᱦᱩ ᱦᱚᱸᱭ ᱵᱟᱝ ᱠᱟᱱᱟ, ᱠᱟᱹᱦᱩ ᱦᱚᱸᱭ ᱵᱟᱝ ᱠᱟᱱᱟ᱾ ᱥᱟᱞᱟ ᱤᱧ ᱵᱟᱵᱟ ᱡᱩᱫᱤ ᱠᱩᱞᱤᱭᱤᱧᱟ ᱪᱤᱞᱤ ᱠᱟᱱᱟᱭ ᱠᱷᱟᱱ ᱪᱤᱞᱤᱭᱟᱹᱧ ᱞᱟᱹᱭᱟ? ᱪᱮᱫ ᱤᱧ ᱞᱟᱹᱭᱟ ᱤᱧ ᱵᱟᱵᱟ ᱫᱚ? ᱟᱪᱪᱷᱟ, ᱵᱟᱝ, ᱞᱤᱞᱤ? ᱦᱮᱸ᱾ ᱱᱩᱭ ᱦᱚᱸᱠᱚ ᱞᱤᱞᱤ ᱠᱚ ᱧᱩᱛᱩᱢ ᱠᱟᱫᱮᱭᱟ᱾ ᱥᱟᱞᱟ ᱥᱮᱛᱟ ᱞᱮᱠᱟ ᱠᱚ ᱧᱩᱛᱩᱢ ᱠᱟᱫᱮᱭᱟ᱾ ᱱᱩᱭ ᱠᱚ ᱧᱩᱛᱩᱢ ᱟᱠᱟᱫᱮᱭᱟ ᱵᱟᱡᱟᱨ ᱫᱤᱥᱚᱢ ᱨᱤᱱᱤᱡ ᱥᱮᱛᱟ, ᱟᱨ ᱤᱧ ᱵᱟᱵᱟ ᱥᱟᱞᱟ ᱵᱩᱨᱩ ᱫᱤᱥᱚᱢ ᱞᱮᱠᱟᱭ ᱧᱩᱛᱩᱢ ᱟᱠᱟᱫᱤᱧᱟ ᱛᱩᱭᱩ᱾ ᱥᱟᱞᱟ ᱥᱮᱛᱟ ᱟᱨ ᱛᱩᱭᱩ ᱞᱤᱧ ᱧᱟᱯᱟᱢ ᱠᱟᱱᱟ᱾ ᱟᱨ ᱵᱷᱩᱵᱩᱭᱟ ᱤᱧ ᱦᱩᱣᱟᱹ ᱦᱩᱣᱟᱹᱭᱟ ᱛᱩᱲᱤ᱾ हाँ, लिली। और कितना दूर जाएंगे? कितना दूर? ये वाला ᱵᱩᱨᱩ ᱛᱟᱵ करके। ᱵᱩᱨᱩ ᱛᱟᱵ ᱢᱟᱱᱮ ᱵᱟᱲᱟᱭᱟ? ᱵᱩᱨᱩ ᱛᱟᱵ ᱢᱟᱱᱮ ᱫᱚᱱ ᱛᱟᱵ, ᱢᱟᱱᱮ ᱯᱟᱨ᱾ ये वाला पार करेगा तब जाके हम लोग का घर आएगा। और घर में ना मेरा एक तो पुआल का हाउस है और एक तो इंदिरा बास है। इंदिरा बास, ᱵᱟᱥ ᱴᱷᱤᱠᱟᱹᱭᱟ? ᱵᱟᱢ ᱴᱷᱤᱠᱟᱹᱭᱟ, ᱟᱞᱚᱢ ᱴᱷᱤᱠᱟᱹᱭᱟ ᱥᱟᱞᱟ᱾ ᱥᱚᱨᱠᱟᱨ ᱮᱢ ᱟᱠᱟᱫ ᱞᱤᱧᱟ ᱠᱷᱟᱹᱞᱤ ᱤᱱᱫᱨᱟ ᱵᱟᱥ᱾ ᱟᱯᱟ ᱟᱠᱚ ᱞᱤᱧ ᱵᱟᱥ ᱟᱠᱟᱫ᱾ ᱥᱟᱞᱟ ᱢᱤᱫᱴᱮᱡ ᱜᱮ ᱨᱩᱢ ᱠᱚ ᱵᱮᱱᱟᱣᱟ ᱞᱤᱧ ᱫᱚ᱾ ᱡᱟᱞᱟ ᱪᱟᱵᱟ᱾ ए, लिली! वो देखो क्या है? वो देखो, वो देखो, ᱵᱟᱱᱟ का भुगुआ। ᱵᱟᱱᱟ का भुगुआ। ᱵᱟᱱᱟ का भुगुआ समझती है? ᱵᱟᱱᱟ, ᱵᱟᱱᱟ, ᱵᱟᱱᱟ। भालू, भालू, भालू का भुगुआ। हाँ? चलो, हम फिर जाएंगे आंध्रा। नहीं, अरे मत जा। अरे यहाँ ᱵᱟᱱᱟ का भुगुआ देखो, भुगुआ। यहाँ ᱵᱟᱱᱟ भुगुआ तो ठीक है, ऐसा बोलेंगे। ᱵᱟᱱᱟ ᱠᱟ ᱪᱷᱮᱫᱟ, ᱪᱷᱮᱫᱟ᱾ ओ, बाना का छेदा है। ᱪᱷᱮᱫᱟ ᱦᱮ ᱵᱷᱟᱭ, ᱴᱷᱤᱠ᱾ ᱡᱟᱞᱟ ᱪᱟᱵᱟ ᱟᱠᱟᱱᱟ ᱱᱩᱭ ᱠᱩᱲᱤ ᱟᱹᱜᱩ ᱠᱟᱛᱮ ᱥᱟᱞᱟ᱾ ᱟᱸᱫᱷᱨᱟ ᱫᱤᱥᱚᱢ ᱠᱚ ᱞᱟᱹᱭ ᱦᱮᱡ ᱮᱱᱟ, ᱱᱚᱰᱮ ᱥᱟᱞᱟ ᱱᱩᱭ ᱜᱟᱸᱫᱽᱨᱟ ᱪᱟᱵᱟᱭᱮᱱᱟ᱾ ᱡᱚᱝᱨᱟ ᱪᱟᱵᱟ ᱠᱮᱫᱤᱧᱟ ᱱᱩᱭ ᱠᱩᱲᱤ᱾ ᱟᱨ ᱱᱩᱭ ᱥᱟᱞᱟ ᱡᱩᱫᱤᱧ ᱵᱟᱯᱞᱟ ᱟᱠᱟᱱᱟ, ᱡᱟᱦᱟᱸ ᱛᱤᱥ ᱥᱟᱞᱟ ᱚᱴᱮᱠ ᱴᱷᱤᱠ ᱡᱩᱫᱤ ᱦᱩᱭ ᱟᱠᱟᱱᱟ, ᱢᱮᱛᱟᱢ ᱠᱟᱹᱱᱟᱹᱧ, ᱟᱞᱮ ᱨᱮᱱ ᱫᱚ ᱵᱟᱨᱚ ᱵᱩᱱᱤᱭᱟᱹ ᱠᱚ ᱦᱩᱭᱩᱜᱼᱟ᱾ ᱥᱤᱢ ᱞᱮᱠᱟ ᱥᱟᱞᱟ ᱮᱠᱫᱚᱢ ᱵᱟᱨᱚ ᱵᱩᱱᱤᱭᱟᱹ ᱠᱚ ᱦᱩᱭᱩᱜᱼᱟ, ᱥᱮᱛᱟ ᱯᱩᱥᱤ ᱞᱮᱠᱟ ᱵᱟᱨᱚ ᱵᱩᱱᱤᱭᱟᱹ ᱠᱚ ᱦᱩᱭᱩᱜᱼᱟ᱾ ᱭᱟ, ᱱᱩᱭ ᱦᱤᱱᱫᱤ ᱨᱚᱲᱮ ᱵᱟᱲᱟᱭᱟ, ᱤᱧ ᱫᱚ ᱥᱟᱱᱛᱟᱲ ᱨᱚᱲᱤᱧ ᱵᱟᱲᱟᱭᱟ, ᱮᱱᱠᱷᱟᱱ ᱢᱤᱫᱴᱤᱡ ᱫᱚ ᱦᱤᱱᱫᱤ ᱛᱮ ᱡᱚᱱᱢᱚᱭᱟ, ᱢᱤᱫᱴᱤᱡ ᱥᱟᱱᱛᱟᱲ ᱛᱮ᱾ ᱥᱟᱞᱟ ᱟᱹᱛᱩ ᱫᱤᱥᱚᱢ ᱨᱤᱱᱤᱡ ᱜᱳᱞᱢᱟᱞ ᱪᱟᱵᱟ᱾ ᱭᱟ, ᱮ ᱞᱤᱞᱤ, चलो, चलो, हम लोगों का घर जाएगा। मेरा बाप, हैं? मेरा बाप इंतजार कर रहा है, ᱛᱟᱺᱜᱤ ᱟᱠᱟᱫᱤᱧᱟ, ᱦᱮᱸ? ᱛᱟᱺᱜᱤ ᱟᱠᱟᱫᱤᱧᱟ, ᱴᱟᱺᱜᱤ ᱯᱟᱨᱣᱟ ᱞᱮᱠᱟ᱾ ᱵᱩᱡᱷᱟᱹᱣ? ᱜᱩᱴᱩᱨ ᱜᱩᱨ, ᱜᱩᱴᱩᱨ ᱜᱩᱨ ᱠᱟᱱᱟ᱾ ᱢᱮᱱᱫᱟᱭ, ᱤᱧᱤᱡ ᱦᱚᱯᱚᱱ ᱛᱤᱥᱮ ᱦᱤᱡᱩᱜᱼᱟ? ᱥᱟᱞᱟ, ᱟᱸᱫᱷᱨᱟ ᱫᱤᱥᱚᱢ उतना दिन में भागा था, आज जाके हम जगा है। ᱟᱨ ᱥᱟᱞᱟ ᱠᱳᱨᱳᱱᱟ ᱞᱮᱠᱟ हम आ रहा है। ᱤᱧ ᱵᱟᱵᱟ, ᱤᱧ ᱧᱮᱞ ᱟᱠᱟᱫᱤᱧᱟ ᱥᱮ, ᱢᱮᱛᱟᱢ ᱠᱟᱹᱱᱟᱹᱧ, ᱢᱚᱬᱮ ᱯᱩᱣᱟᱹ ᱵᱟᱨ ᱯᱩᱣᱟᱹ ᱟᱭ᱾ ᱢᱚᱬᱮ ᱯᱩᱣᱟᱹ ᱵᱟᱨ ᱯᱩᱣᱟᱹ समझती है? ᱭᱟ, ᱫᱷᱩᱞᱩᱯ ᱫᱷᱩᱞᱩᱯ᱾ नहीं समझता। ᱢᱤᱫ ᱯᱩᱣᱟᱹ ᱵᱟᱨ ᱯᱩᱣᱟᱹ, ᱰᱟᱹᱝᱨᱤ ᱡᱷᱚᱞᱚᱢ ᱜᱚᱜ ᱟᱠᱟᱫ᱾ ᱥᱟᱞᱟ, ᱟᱞᱮ ᱫᱚ ᱱᱚᱝᱠᱟᱱᱟᱜ ᱫᱚ ᱰᱟᱹᱝᱨᱤ ᱡᱤᱞ ᱞᱮ ᱟᱹᱜᱩᱭᱟ᱾ ᱠᱤᱱᱛᱩ ᱱᱩᱭ ᱠᱩᱲᱤ ᱡᱟᱢ ᱜᱚᱜ ᱟᱠᱟᱫ, ᱜᱚᱜ ᱟᱠᱟᱫ, ᱴᱷᱤᱠ ᱜᱮᱭᱟ᱾ ᱟᱨ जो भी हो, चलो, हम लोगों का घर जाएगा, मेरा बाप बहुत खुश होगा। चलो, ᱵᱟᱹᱵᱩ ᱦᱮᱡ ᱮᱱᱟᱢ? ᱮᱵᱟ! ᱦᱮᱸ᱾ ᱮᱭ ᱵᱟ! ᱦᱮᱸ᱾ ᱮᱵᱟ! ᱦᱮᱸ᱾ ᱩᱱᱟᱹᱜ ᱥᱟᱺᱜᱤᱧ ᱫᱤᱥᱚᱢ ᱠᱷᱚᱱᱤᱧ ᱦᱮᱡ ᱟᱠᱟᱱᱟ᱾ ᱦᱮᱸ, ᱦᱮᱸ᱾ ᱟᱢᱟᱜ ᱡᱟᱸᱜᱟ ᱫᱷᱩᱲᱤ ᱫᱤᱯᱤᱞ ᱥᱟᱱᱟᱧ ᱠᱟᱱᱟ᱾ ᱡᱟᱸᱜᱟ ᱫᱷᱩᱲᱤ? ᱮᱭ ᱵᱟ! ᱚᱸᱰᱮ ᱜᱮ ᱛᱤᱸᱜᱩ ᱦᱟᱛᱟᱲ᱾ ᱦᱮᱸ? ᱵᱩᱨᱩ ᱞᱮᱠᱟ ᱦᱟᱨᱟ ᱜᱚᱫ ᱛᱤᱧ᱾ ᱩᱱᱟᱹᱜ ᱵᱩᱨᱩ ᱞᱮᱠᱟ ᱫᱚ ᱵᱟᱝ, ᱵᱟᱠᱷᱟᱱ ᱚᱲᱟᱜ ᱨᱮ ᱵᱟᱹᱧ ᱥᱟᱦᱚᱵᱟ᱾ ᱦᱮᱸ? ᱮ ᱵᱟᱹᱵᱩ, ᱮ ᱵᱟ! ᱦᱮᱸ᱾ ᱦᱮᱸ, ᱤᱧ ᱵᱟᱹᱧ ᱛᱟᱦᱮᱸ ᱛᱮ ᱟᱹᱰᱤ ᱡᱚᱞᱫᱤ ᱞᱮ ᱢᱚᱨᱟ᱾ ᱪᱮᱫ, ᱱᱟᱯᱟᱭ ᱛᱮᱜᱮᱢ ᱦᱮᱡ ᱮᱱᱟ? ᱦᱮᱸ ᱵᱟᱵᱟ, ᱦᱮᱸ? ᱱᱟᱯᱟᱭ ᱛᱮᱜᱮ ᱦᱮᱡ ᱮᱱᱟ, ᱠᱤᱱᱛᱩ ᱟᱹᱰᱤ ᱠᱚᱥᱴᱚ ᱛᱮ ᱦᱮᱡ ᱮᱱᱟ ᱵᱟ᱾ ᱦᱮᱸ? ᱟᱹᱰᱤ ᱠᱚᱥᱴᱚ ᱛᱮ᱾ ᱟᱹᱰᱤ ᱠᱚᱥᱴᱚ? ᱦᱮᱸ ᱵᱟ᱾ ᱚᱱᱟ ᱵᱟᱹᱜᱤᱭᱟᱜ ᱢᱮ᱾ ᱮ ᱵᱟ᱾ ᱦᱮᱸ᱾ ᱵᱚᱞ ᱠᱷᱮᱞ ᱵᱟᱠᱷᱨᱟᱢ ᱮᱜᱮᱨ ᱞᱮᱫᱤᱧᱟ᱾ ᱦᱳᱭ᱾ ᱤᱧᱮᱢ ᱢᱟᱱᱟ ᱞᱮᱫᱤᱧᱟ, ᱚᱱᱟ ᱠᱷᱟᱹᱛᱤᱨᱮᱢ ᱨᱩᱦᱮᱫ ᱠᱮᱫᱤᱧᱟ, ᱚᱱᱟ ᱟᱹᱲᱤᱥ ᱛᱤᱧ ᱟᱫᱷᱟᱨᱟ ᱫᱤᱥᱚᱢᱤᱧ ᱧᱤᱨ ᱪᱟᱞᱟᱣ ᱮᱱᱟ ᱜᱟᱛᱮ ᱠᱚ ᱥᱟᱶ᱾ ᱢᱮᱱᱟᱹᱧ ᱚᱱᱛᱮ ᱨᱮ ᱴᱟᱠᱟ ᱠᱟᱢᱟᱣ ᱠᱟᱛᱮᱧ ᱟᱹᱥᱩᱞᱚᱜᱼᱟ᱾ ᱮ ᱵᱟ, ᱟᱫᱷᱟᱨᱟ ᱫᱤᱥᱚᱢ ᱧᱤᱨ ᱵᱟ ᱧᱤᱨ ᱪᱟᱞᱟᱣ ᱮᱱᱟ᱾ ᱟᱞᱚᱢ ᱨᱟᱜᱟᱭᱟ᱾ ᱮ ᱵᱟ, ᱟᱫᱷᱟᱨᱟ ᱫᱤᱥᱚᱢ ᱨᱮ ᱥᱮ ᱠᱳᱨᱳᱱᱟ ᱦᱮᱡ ᱮᱱᱟ᱾ ᱠᱳᱨᱳᱱᱟ? ᱦᱮᱸ ᱵᱟ, ᱚᱱᱟ ᱫᱚ ᱠᱳᱨᱳᱱᱟ᱾ ᱪᱮᱫ ᱞᱮᱠᱟᱱᱟ ᱠᱳᱨᱳᱱᱟ? ᱠᱳᱨᱳᱱᱟ? ᱮ ᱵᱟ, ᱠᱳᱨᱳᱱᱟ ᱫᱚ ᱦᱚᱴᱚᱜ ᱨᱮ ᱞᱤᱸᱵᱩ᱾ ᱦᱮᱸ, ᱛᱟᱦᱮᱸ ᱵᱟᱢ ᱫᱟᱲᱮᱭᱟᱜᱼᱟ ᱵᱟ᱾ ᱢᱮᱛᱟᱢ ᱠᱟᱱᱟ ᱴᱩᱝᱠᱤ ᱥᱮ ᱞᱮᱠᱟ᱾ ᱚᱱᱠᱟ ᱛᱮᱠᱚ ᱜᱩᱡᱩᱜ ᱠᱟᱱᱟ᱾ ᱦᱮᱸ᱾ ᱚᱱᱠᱟ ᱛᱮᱠᱚ ᱜᱩᱡᱩᱜ ᱠᱟᱱᱟ᱾ ᱜᱩᱡᱩᱜ ᱠᱟᱱᱟ ᱦᱮᱸ, ᱵᱟ᱾ ᱚᱱᱟ ᱛᱮᱜᱮ ᱚᱱᱠᱟ ᱫᱚ ᱦᱚᱲ ᱠᱚ ᱦᱤᱡᱩᱜ ᱠᱟᱱᱟ᱾ ᱦᱮᱸ, ᱚᱱᱟ ᱵᱚᱛᱚᱨ ᱛᱮ ᱵᱟ, ᱢᱮᱛᱟᱢ ᱠᱟᱹᱱᱟᱹᱧ 200 ᱠᱤᱞᱳᱢᱤᱴᱟᱨ ᱛᱟᱲᱟᱢ ᱟᱨ ᱫᱟᱹᱲ ᱛᱮᱜᱤᱧ ᱦᱮᱡ ᱟᱠᱟᱱᱟ᱾ ᱟᱹᱰᱤ ᱠᱚᱥᱴᱚ ᱭᱟ᱾ ᱟᱹᱰᱤ ᱠᱚᱥᱴᱚ ᱵᱟ᱾ ᱢᱮᱛᱟᱢ ᱠᱟᱹᱱᱟᱹᱧ ᱪᱮᱛᱟᱱ ᱠᱷᱚᱱ ᱚᱰᱟᱨ ᱦᱮᱡ ᱮᱱᱟ, ᱵᱚᱰᱟᱨ ᱨᱮᱠᱚ ᱥᱟᱵ ᱠᱮᱫ᱾ ᱵᱟᱠᱚ ᱵᱟᱝ ᱵᱟᱵᱟ, ᱵᱚᱰᱟᱨ ᱨᱮᱠᱚ ᱥᱟᱵ ᱠᱮᱫ᱾ ᱢᱟᱱᱮ ᱩᱱᱟᱹᱜ ᱥᱟᱺᱜᱤᱧ ᱠᱷᱚᱱ ᱫᱟᱹᱲ ᱠᱟᱛᱮᱢ ᱦᱮᱡ ᱞᱮᱱᱟ? ᱵᱷᱟᱹᱜᱤᱭᱟ, ᱵᱚᱞ ᱥᱮᱫᱟᱭ ᱠᱷᱚᱱᱟᱜ ᱵᱚᱞᱮᱢ ᱮᱱᱮᱡ ᱠᱟᱱ ᱛᱮ ᱟᱢᱮᱢ ᱩᱱᱟᱹᱜ ᱡᱳᱨ ᱫᱚᱢ ᱥᱟᱵ ᱠᱮᱫ ᱞᱮᱭᱟ ᱵᱟ, ᱠᱚᱨᱚᱱᱴᱟᱭᱤᱱ ᱨᱮᱠᱚ ᱫᱚᱦᱚ ᱠᱮᱫ ᱞᱮᱭᱟ᱾ ᱠᱚᱨᱚᱱᱴᱟᱭᱤᱱ ᱨᱮᱠᱚ ᱫᱚᱦᱚ ᱠᱮᱫ? ᱦᱮᱸ ᱵᱟ, ᱠᱚᱨᱚᱱᱴᱟᱭᱤᱱ ᱨᱮ 15 ᱫᱤᱱ᱾ 15 ᱫᱤᱱ? 15 ᱫᱤᱱ ᱱᱚᱝᱠᱟ ᱡᱚᱱᱫᱨᱚ ᱨᱮᱞᱮ ᱛᱟᱦᱮᱸᱭᱮᱱᱟ ᱵᱟ᱾ ᱢᱮᱛᱟᱢ ᱠᱟᱹᱱᱟᱹᱧ ᱪᱮᱫ ᱦᱚᱸ ᱵᱟᱠᱚ ᱮᱢᱟ ᱞᱮᱭᱟ᱾ ᱪᱮᱫ ᱦᱚᱸ ᱵᱟᱝ? ᱦᱮᱸ, ᱠᱷᱟᱹᱞᱤ ᱥᱮᱱᱤᱴᱟᱭᱡᱟᱨ ᱠᱚ ᱮᱢᱟ ᱞᱮᱭᱟ᱾ ᱥᱮᱱᱤᱴᱟᱭᱡᱟᱨ? ᱦᱮᱸ, ᱥᱮᱱᱤᱴᱟᱭᱡᱟᱨ᱾ ᱛᱚᱵᱮ ᱥᱚᱠᱛᱚᱢ ᱧᱩ ᱠᱟᱣᱱᱟ? ᱵᱟᱝ᱾ ᱦᱮᱸ? ᱥᱮᱱᱤᱴᱟᱭᱡᱟᱨ ᱛᱮᱜᱮ ᱧᱩᱣᱟᱜ ᱠᱟᱱᱟ᱾ ᱟᱫᱚ? ᱚᱱᱟ ᱫᱚ ᱵᱟᱝ, ᱠᱷᱟᱹᱞᱤ ᱯᱷᱚᱥ ᱯᱷᱚᱥ᱾ ᱢᱟᱱᱮ ᱯᱷᱚᱥ ᱯᱷᱚᱥ ᱠᱚ ᱦᱚᱸ ᱵᱟ, ᱜᱚᱴᱟ ᱛᱟᱭᱚᱢ ᱢᱟᱲᱟᱝ ᱠᱚ ᱯᱷᱚᱥ ᱯᱷᱚᱥ᱾ ᱟᱹᱰᱤ ᱟᱨ ᱠᱷᱟᱨᱟᱯ᱾ ᱡᱚᱢ ᱫᱚ ᱪᱮᱫ ᱦᱚᱸ ᱵᱟᱠᱚ ᱮᱢᱟ ᱞᱮᱭᱟ᱾ ᱪᱮᱫ ᱦᱚᱸ ᱵᱟᱝ? ᱪᱮᱫ ᱦᱚᱸ ᱵᱟᱝ᱾ ᱛᱚᱵᱮ ᱩᱱᱤ ᱥᱚᱨᱠᱟᱨᱤᱧ ᱜᱚᱡᱮᱭᱟ᱾ ᱟᱵᱚ ᱥᱚᱨᱠᱟᱨ ᱟᱞᱚᱢ ᱜᱚᱡᱮᱭᱟ, ᱵᱟᱠᱷᱟᱱ ᱟᱵᱚ ᱦᱚᱸᱵᱚ ᱜᱩᱡᱩᱜᱼᱟ᱾ ᱮ ᱵᱟ, ᱦᱮᱸ? ᱠᱷᱟᱹᱞᱤ ᱠᱚ ᱮᱢᱟ ᱞᱮᱭᱟ ᱢᱩᱡ ᱰᱷᱩᱞᱠᱤ᱾ ᱢᱩᱡ ᱰᱷᱩᱞᱠᱤ? ᱢᱩᱡ ᱰᱷᱩᱞᱠᱤ᱾ ᱢᱩᱡ ᱰᱷᱩᱞᱠᱤ ᱢᱟᱱᱮ ᱠᱷᱟᱹᱡᱟᱹᱲᱤ᱾ ᱠᱷᱟᱹᱡᱟᱹᱲᱤ ᱠᱚ ᱮᱢᱟ ᱞᱮᱭᱟ, ᱚᱱᱟ ᱛᱮᱜᱮᱧ ᱪᱟᱯᱚᱥ ᱪᱟᱵᱟᱭᱮᱱᱟ᱾ ᱦᱚᱲ ᱞᱮᱠᱟᱱᱤᱡ ᱮᱢ ᱛᱚ ᱵᱮᱰᱜᱟᱧ ᱪᱟᱞᱟᱣ ᱞᱮᱱᱟ, ᱪᱮᱰᱜᱟ ᱠᱟᱛᱮᱧ ᱦᱮᱡ ᱮᱱᱟ᱾ ᱟᱪᱪᱷᱟ, ᱚᱱᱟ ᱫᱚ ᱚᱱᱮ ᱯᱷᱳᱱ ᱛᱮ ᱵᱟᱢ ᱞᱟᱹᱭᱮᱫ ᱛᱟᱦᱮᱸᱫ? ᱮ ᱵᱟ, ᱦᱮᱸ᱾ ᱢᱟᱞᱤᱧ ᱤᱫᱤ ᱛᱚᱨᱟᱭᱟ᱾ ᱦᱳᱭ ᱵᱟ᱾ ᱱᱚᱛᱮ ᱩᱰᱩᱠ ᱢᱮ᱾ ᱧᱩ ᱞᱮᱜᱮ ᱞᱟᱝ᱾ ᱪᱮᱫ? ᱢᱟᱞ ᱭᱟ᱾ ᱢᱟᱞ ᱧᱩ ᱥᱟᱱᱟᱭᱮᱫ ᱠᱟᱱᱟ᱾ ᱮ, ᱮ, ᱛᱩᱭᱩ᱾ ᱮ, ᱵᱚᱱ ᱛᱩᱭᱩᱭᱟ᱾ ᱦᱮᱸ? ᱱᱚᱣᱟ ᱫᱚ ᱪᱮᱫ? ᱢᱟᱞ ᱵᱟ᱾ ᱦᱮᱸ? ᱢᱟᱞ᱾ ᱱᱚᱣᱟ ᱜᱮ ᱵᱟᱹᱧ ᱞᱟᱹᱭᱟᱫ ᱢᱮ ᱛᱟᱦᱮᱸᱫ ᱢᱟᱞ ᱫᱚ᱾ ᱦᱮᱸ? ᱱᱚᱣᱟ ᱜᱮ ᱟᱸᱫᱷᱨᱟ ᱫᱤᱥᱚᱢ ᱨᱮᱱᱟᱜ ᱢᱟᱞ ᱫᱚ᱾ ᱦᱮᱸ? ᱱᱚᱣᱟ ᱜᱮ ᱟᱥᱲᱟ ᱵᱟ? ᱦᱳᱭ ᱵᱟ, ᱧᱩ ᱢᱟᱞ ᱫᱚ ᱵᱟᱝ ᱠᱟᱱᱟ, ᱧᱮᱞ ᱢᱟᱞ᱾ ᱛᱷᱚᱲᱟ ᱱᱚᱣᱟ ᱜᱮ ᱚᱱᱟ ᱟᱸᱰᱨᱟᱣ ᱟᱛᱮᱢ ᱞᱟᱹᱭᱟ ᱥᱮ, ᱮ ᱵᱟ, ᱟᱸᱫᱷᱟ ᱢᱟᱞᱤᱧ ᱤᱫᱤ ᱛᱚᱨᱟ᱾ ᱦᱳᱭ᱾ ᱛᱤᱱᱟᱹᱜ ᱤᱧ ᱠᱚᱥᱴᱚ ᱠᱟᱱᱟ ᱵᱟᱰᱟᱭᱟᱢ ᱥᱮ? ᱦᱮᱸ? ᱤᱧ ᱢᱮᱱ ᱤᱧ ᱦᱟᱸᱜ ᱢᱟᱞᱮᱢ ᱟᱹᱜᱩ ᱛᱚᱨᱟ ᱚᱱᱟ ᱧᱩ ᱢᱟᱞ᱾ ᱱᱩᱭ ᱟᱨ ᱚᱱᱟ ᱢᱟᱞᱮᱢ ᱟᱹᱜᱩ ᱠᱟᱜ ᱥᱮ? ᱤᱧ ᱯᱟᱲᱟ ᱚᱱᱟ ᱠᱷᱟᱹᱛᱤᱨ ᱟᱢ ᱫᱚᱧ ᱨᱟᱹᱜᱤᱭᱟᱢᱟ᱾ ᱪᱮᱫᱟᱜ? ᱚᱱᱟ ᱠᱷᱟᱹᱛᱤᱨ ᱤᱧ ᱨᱟᱹᱜᱤᱭᱟᱢᱟ, ᱥᱚᱲᱟ ᱰᱟᱝᱨᱤ ᱦᱚᱯᱚᱱ᱾ ए तुयु, वो डंगरी हपन मतलब क्या है? ᱢᱟ, ᱢᱟ, ᱞᱟᱹᱭ ᱢᱮ᱾ ᱰᱟᱝᱨᱤ ᱦᱚᱯᱚᱱ᱾ ᱮᱭᱟ ᱵᱟᱵᱟ, ᱟᱨ ᱮᱴᱟᱜ ᱨᱮᱫᱚ ᱮᱜᱮᱨ ᱨᱩᱦᱤ ᱪᱮᱫ ᱫᱚ ᱵᱟᱢ ᱧᱟᱢ᱾ ᱰᱟᱝᱨᱤ ᱦᱚᱯᱚᱱ᱾ ए, डंगरी हपन मतलब मेरा बाप बोल रहा है, तुम बहुत सुंदर है। ᱦᱳᱭ, ᱰᱟᱝᱨᱤ ᱦᱚᱯᱚᱱ ᱫᱚ ᱟᱞᱮ ᱥᱩᱱᱫᱚᱨ ᱞᱮ ᱢᱮᱛᱟ ᱠᱚᱣᱟ᱾ ᱮ ᱵᱟ, ᱱᱩᱭ ᱥᱟᱢᱟᱝ ᱨᱮᱫᱚ ᱟᱞᱚᱢ ᱥᱮ ᱟᱢ ᱨᱩᱦᱤ ᱠᱚᱧ ᱵᱟᱹᱧ ᱨᱩᱦᱮᱫ ᱢᱮᱭᱟ᱾ ᱵᱟᱹᱧ ᱨᱩᱦᱮᱫ ᱢᱮᱭᱟ᱾ ᱛᱷᱚᱲᱟ ᱩᱱ ᱡᱚᱠᱷᱚᱱ ᱱᱟᱥᱮᱱᱟᱜ ᱤᱭᱟᱹ, ᱚᱱᱟ ᱵᱚᱞ ᱜᱟᱹᱲᱤ, ᱵᱚᱞ ᱠᱷᱮᱞ ᱮᱢ ᱪᱟᱞᱟᱣ ᱞᱮᱱᱟ, ᱱᱟᱥᱮᱱᱟᱜ ᱤᱧ ᱨᱩᱦᱮᱫ ᱠᱮᱫ ᱢᱮ ᱠᱷᱟᱹᱛᱤᱨ ᱮᱢ ᱫᱟᱹᱲ ᱵᱟᱹᱜᱤ ᱠᱟᱣᱫᱤᱧᱟ᱾ ᱟᱫᱚ ᱪᱮᱫᱟᱜ ᱵᱟᱹᱧ ᱫᱟᱹᱲᱟ? ᱫᱟᱹᱲ ᱵᱟᱹᱜᱤ ᱠᱟᱣᱫᱤᱧᱟ᱾ ᱪᱮᱫᱟᱜ ᱵᱟᱹᱧ ᱫᱟᱹᱲᱟ? ᱛᱤᱱᱟᱹᱜ ᱤᱧ ᱠᱚᱥᱴᱚ ᱟᱠᱟᱱᱟ᱾ ᱱᱚᱣᱟ ᱚᱲᱟᱜ ᱨᱮᱱᱟᱜ ᱡᱚᱜ ᱠᱤᱧ, ᱫᱟᱜ ᱠᱤᱧ, ᱫᱟᱠᱟ ᱠᱤᱧ, ᱡᱚᱜ ᱠᱤᱧ, ᱨᱟᱪᱟ ᱠᱤᱧ, ᱮᱠᱞᱟ ᱛᱮ ᱥᱮᱨᱮᱧ ᱦᱚᱨᱤᱭᱟᱱᱟ ᱠᱟᱱᱟ᱾ ᱢᱤᱫ ᱫᱤᱱ ᱢᱟᱧ ᱨᱩᱣᱟᱹᱜ ᱠᱟᱱ ᱛᱟᱦᱮᱸᱫ᱾ ᱦᱮᱸ᱾ ᱟᱡᱟᱨ ᱧᱟᱢ ᱞᱮᱫᱤᱧᱟ, ᱠᱷᱟᱹᱞᱤ ᱡᱤᱠᱤ ᱡᱤᱠᱤ ᱛᱮᱧ ᱡᱚᱜ ᱠᱮᱫ᱾ ᱩᱱᱟᱹᱜ ᱠᱚᱥᱴᱚ ᱠᱟᱱᱟ, ᱵᱟᱹᱧ ᱤᱭᱟᱹ ᱢᱮᱭᱟ, ᱵᱟᱹᱧ ᱨᱩᱦᱮᱫ ᱢᱮᱭᱟ᱾ ᱥᱚᱲᱟᱧ ᱠᱟᱱᱟᱢ ᱵᱟᱨᱚ ᱵᱤᱫᱷᱩᱣᱟᱹ ᱦᱚᱯᱚᱱ᱾ ए तुयु, वो बारह विधवा का मतलब क्या है? ᱪᱮᱫ ᱮᱢ ᱞᱟᱹᱭᱟ? ᱵᱟᱨᱚ ᱵᱤᱫᱷᱩᱣᱟᱹ᱾ ᱵᱟᱨᱚ ᱵᱤᱫᱷᱩᱣᱟᱹ᱾ ए, बारह विधवा का मतलब मेरा बाप बोल रहा है, तुम बहुत अच्छी ड्रेस पहनी है। ओ वाला बारह विधवा बोलता हूँ। ᱮ ᱵᱟ, ᱱᱩᱭ ᱥᱟᱢᱟᱝ ᱨᱮᱫᱚ ᱟᱞᱚ ᱥᱮᱭᱟ ᱮᱜᱮᱨ ᱤᱧᱟ᱾ ᱦᱳᱭ ᱠᱮᱫᱟ᱾ ᱟᱢ ᱟᱭᱳ ᱛᱟᱦᱮᱸ ᱠᱚ ᱠᱷᱟᱱ, ᱦᱮᱸ᱾ ᱟᱢ ᱟᱭᱳ ᱛᱟᱦᱮᱸ ᱠᱚ ᱠᱷᱟᱱ ᱜᱟᱢ ᱡᱚᱡᱚ ᱪᱤᱨᱠᱤᱱᱤ ᱛᱮ ᱪᱟᱨᱱᱟᱣ ᱪᱟᱨᱱᱟᱣ ᱛᱮ ᱟᱨᱦᱚᱸᱭ ᱵᱷᱮᱡᱟ ᱠᱚᱣᱟ᱾ ᱚᱱᱟ ᱟᱸᱫᱷᱟ, ᱟᱸᱫᱷᱟ ᱜᱮ ᱟᱨᱦᱚᱸ ᱟᱢᱨᱟ ᱠᱟᱛᱷᱟ᱾ ᱟᱪᱪᱷᱟ, ᱴᱷᱤᱠ ᱜᱮᱭᱟ᱾ ᱚᱱᱟ ᱡᱩᱫᱤᱢ ᱠᱚᱥᱴᱚᱭᱮᱱᱟ, ᱚᱱᱟ ᱜᱮ ᱡᱚᱜ ᱠᱮᱭᱟᱢ, ᱨᱟᱪᱟ ᱠᱮᱭᱟᱢ, ᱫᱟᱜ ᱠᱮᱭᱟᱢ, ᱩᱛᱩ ᱠᱮᱭᱟᱢ, ᱡᱟᱦᱟᱸ ᱠᱮᱫ ᱜᱮᱢ᱾ ᱮ, ᱪᱮᱫᱟᱜ ᱵᱟᱢ ᱵᱟᱯᱞᱟ ᱞᱮᱱᱟ? ᱦᱮᱸ? ᱵᱟᱵᱟ, ᱪᱮᱫᱟᱜ ᱵᱟᱢ ᱵᱟᱯᱞᱟ ᱞᱮᱱᱟ? ᱭᱟ, ᱤᱧ ᱫᱩᱧ ᱵᱟᱯᱞᱟ ᱞᱮᱱ ᱛᱮᱜᱮ ᱟᱢ ᱢᱟᱢ ᱵᱷᱤᱲᱩ ᱟᱠᱟᱱ᱾ ᱦᱮᱸ? ᱟᱢᱮᱢ ᱵᱟᱯᱞᱟ ᱟᱠᱟᱱᱟ, ᱚᱱᱟ ᱪᱤᱠᱟᱹᱧ ᱦᱩᱭ ᱟᱠᱟᱱᱟ? ᱦᱳᱭ᱾ ᱮᱱᱠᱷᱟᱱ ᱱᱤᱛᱚᱜ ᱦᱟᱹᱵᱤᱡ ᱟᱢ ᱵᱟᱹᱦᱩ, ᱦᱮᱸ? ᱟᱢ ᱵᱟᱹᱦᱩ ᱫᱚ ᱩᱠᱩᱨᱤ? ᱭᱟ, ᱟᱢ ᱟᱭᱳ ᱜᱤᱧ ᱵᱟᱹᱦᱩ ᱢᱟ᱾ ᱦᱮᱸ? ᱪᱤᱠᱟᱨᱮ? ᱩᱱᱤ ᱢᱟ ᱤᱧ ᱟᱭᱳ ᱠᱟᱱᱟᱭ, ᱟᱢ ᱵᱟᱹᱦᱩ ᱫᱚ ᱩᱠᱩᱨᱤ? ᱭᱟ, ᱩᱱᱤ ᱜᱮ ᱤᱧ ᱵᱟᱹᱦᱩ ᱜᱮ ᱟᱢ ᱟᱭᱳ, ᱟᱢ ᱟᱭᱳ ᱜᱤᱧ ᱵᱟᱹᱦᱩ᱾ ᱦᱮᱸ? ᱤᱧ ᱟᱭᱳ᱾ ᱟᱨ ᱱᱩᱭ ᱢᱟ ᱟᱢ ᱵᱟᱹᱦᱩ᱾ ᱟᱨ ᱤᱧ ᱟᱭᱳ ᱟᱢ ᱵᱟᱹᱦᱩ ᱵᱟᱨ ᱦᱚᱲ᱾ ᱟᱪᱪᱷᱟ, ᱦᱮᱸ ᱵᱟ᱾ ᱟᱪᱪᱷᱟ, ᱮᱱᱠᱷᱟᱱ ᱤᱧ ᱫᱚ ᱚᱠᱚᱭ ᱡᱚᱱᱚᱢ ᱞᱮᱫᱤᱧᱟᱭ? ᱤᱧ ᱟᱭᱳ ᱥᱮ ᱟᱢ ᱵᱟᱹᱦᱩ? ᱮ ᱛᱩᱭᱩ, ᱥᱤᱭᱟᱱᱚᱜ ᱢᱮ ᱜᱟ ᱢᱤᱫᱴᱟᱝ ᱦᱚᱸ᱾ ᱜᱮᱭᱟᱱ ᱵᱟᱝ ᱰᱷᱩᱠᱟᱹᱣᱟᱢ ᱠᱟᱱᱟ ᱜᱟ᱾ ᱪᱮᱠᱟᱨᱮ? ᱭᱟ, ᱩᱱᱤ ᱜᱮ᱾ ᱦᱮᱸ᱾ ᱩᱱᱤ ᱜᱮ ᱟᱢ ᱟᱭᱳ᱾ ᱦᱮᱸ᱾ ᱩᱱᱤ ᱜᱮ ᱤᱧ ᱵᱟᱹᱦᱩ᱾ ᱢᱤᱫᱴᱟᱝ ᱜᱮᱭᱟ ᱩᱱᱤ ᱫᱚ᱾ ᱢᱟᱱᱮ ᱤᱧ ᱟᱭᱳ ᱜᱮ ᱟᱢ ᱵᱟᱹᱦᱩ? ᱢᱟᱱᱮ ᱟᱢ ᱵᱟᱹᱦᱩ ᱜᱮ ᱤᱧ ᱟᱭᱳ? ᱚ ᱦᱚ, ᱢᱟᱱᱮ ᱢᱤᱫ ᱦᱚᱲ ᱛᱮᱜᱮ ᱠᱤᱱ ᱡᱚᱱᱢᱚ ᱟᱠᱟᱱᱟ᱾ ᱴᱷᱤᱠ ᱜᱮᱭᱟ᱾ ᱴᱷᱤᱠ ᱜᱮᱭᱟ, ᱵᱟᱹᱧ ᱵᱩᱡᱷᱟᱹᱣ ᱞᱮᱫᱟ, ᱵᱟᱹᱧ ᱵᱩᱡᱷᱟᱹᱣ ᱠᱤᱫᱟᱹᱧ᱾ ᱦᱮᱸ, ᱴᱷᱤᱠ ᱜᱮᱭᱟ᱾ ᱟᱫᱚ ᱮ ᱵᱟ, ᱦᱮᱸ᱾ ᱱᱩᱭ ᱡᱟᱦᱟᱸᱭ ᱟᱸᱫᱽᱨᱟ ᱢᱟᱞᱤᱧ ᱟᱹᱜᱩ ᱟᱠᱟᱫᱮᱭᱟ, ᱱᱩᱭ ᱟᱫᱚ ᱱᱚᱰᱮ ᱜᱮ ᱛᱟᱦᱮᱱᱟᱭ? ᱦᱟᱴ! ᱪᱮᱫ ᱞᱮᱠᱟ ᱨᱮ ᱛᱟᱦᱮᱱᱟᱭ? ᱛᱟᱦᱮᱸ ᱫᱚ ᱢᱟᱱᱮ ᱚᱠᱟᱨᱮ ᱛᱟᱦᱮᱱᱟᱭ? ᱟᱞᱟᱝ ᱚᱲᱟᱜ ᱨᱮᱜᱮ᱾ ᱦᱟᱴ! ᱛᱚ ᱩᱱᱤ ᱥᱚᱨᱠᱟᱨ ᱟᱞᱟᱝ ᱢᱤᱫᱴᱟᱝ ᱜᱮ ᱨᱩᱢ ᱠᱟᱣ ᱞᱟᱝᱟ ᱯᱚ ᱯᱚ᱾ ᱦᱚᱸ᱾ ᱚᱱᱟ ᱨᱮ ᱚᱠᱟᱨᱮᱢ ᱫᱚᱦᱚᱭᱟ ᱱᱩᱭ ᱠᱩᱲᱤ ᱜᱤᱫᱽᱨᱟᱹ ᱠᱟᱱᱟ? ᱟᱫᱚ ᱪᱮᱫ? ᱵᱟᱯᱞᱟ ᱠᱟᱛᱮᱢ ᱟᱹᱜᱩ ᱠᱟᱫᱮᱭᱟ᱾ ᱵᱟᱝ᱾ ᱛᱚᱵᱮ ᱪᱮᱫ ᱞᱮᱠᱟ ᱞᱟᱹᱭᱟ ᱩᱱᱤ ᱫᱚ ᱱᱚᱰᱮ ᱢᱤᱫ ᱴᱷᱮᱱᱮ ᱛᱟᱦᱮᱱᱟ? ᱦᱮᱸ, ᱵᱟᱹᱦᱩ ᱫᱚ ᱵᱟᱝ ᱠᱟᱱᱟᱭ ᱵᱟ, ᱢᱟᱱᱮ ᱱᱩᱭ ᱫᱚ ᱜᱟᱛᱮ ᱠᱟᱱᱟᱭ᱾ ᱪᱤᱞᱤ ᱜᱟᱛᱮ? ᱟᱫᱚ ᱠᱩᱰᱟᱹᱢ ᱥᱟᱛᱮ ᱵᱟᱹᱧ ᱫᱚᱦᱚᱭᱟ, ᱚᱱᱟ ᱪᱤᱠᱟᱹ ᱚᱲᱟᱜ ᱵᱷᱤᱛᱤᱨ ᱨᱮᱜᱤᱧ ᱫᱚᱦᱚᱭᱟ᱾ ᱦᱳᱭ᱾ ᱭᱟ, ᱚᱱᱟ ᱢᱟ ᱢᱤᱫᱴᱟᱝ ᱜᱮ ᱛᱟᱞᱟᱝ ᱨᱩᱢ, ᱚᱸᱰᱮ ᱫᱚ ᱚᱠᱟᱨᱮᱢ ᱫᱚᱦᱚᱭᱟ? ᱟᱫᱚ ᱪᱤᱠᱟᱹᱭᱮᱱᱟ ᱵᱟ? ᱟᱹᱞᱤᱧ ᱚᱲᱟᱜ ᱵᱷᱤᱛᱤᱨ ᱨᱮᱞᱤᱧ ᱛᱟᱦᱮᱱᱟ, ᱟᱢ ᱫᱚ ᱚᱱᱟ ᱵᱩᱥᱩᱵ ᱯᱟᱲᱳᱭ ᱥᱮᱫ ᱨᱮ ᱛᱟᱦᱮᱱ᱾ ᱦᱮᱸ? ᱤᱧᱤᱧ ᱚᱲᱟᱜ ᱟᱠᱟᱫ ᱫᱩᱣᱟᱹᱨ ᱨᱮ ᱛᱟᱦᱮᱸ, ᱟᱨᱦᱚᱸ ᱵᱟᱦᱨᱮ ᱥᱮᱫ ᱮᱢ ᱦᱮᱡ ᱮᱱ᱾ ᱟᱫᱚ ᱪᱤᱠᱟᱹᱭᱮᱱᱟ? ᱤᱱᱟᱹ ᱦᱚᱯᱚᱱ ᱞᱟᱹᱜᱤᱫ ᱤᱱᱟᱹ ᱦᱚᱸ ᱵᱟᱢ ᱥᱟᱦᱟᱣᱟ? ᱤᱱᱟᱹ ᱜᱮ ᱵᱟᱢ ᱛᱟᱦᱮᱱᱟ᱾ ᱟᱨᱦᱚᱸ ᱚᱸᱰᱮ ᱠᱤᱪᱷᱩ᱾ ᱵᱟ, ᱟᱪᱪᱷᱟ, 3 ᱪᱟᱸᱫᱚ ᱫᱤᱱ ᱵᱟ, 3 ᱪᱟᱸᱫᱚ ᱫᱤᱱ ᱱᱩᱭᱤᱧ ᱫᱚᱦᱚᱭᱮᱭᱟ᱾ ᱱᱚᱛᱮᱱᱟᱜ ᱵᱤᱨ ᱵᱩᱨᱩ, ᱫᱟᱨᱮ ᱱᱟᱹᱲᱤ ᱡᱚᱛᱚᱣᱟᱜ ᱤᱧ ᱫᱮᱠᱷᱟᱣᱟᱭᱟ, ᱫᱷᱤᱨᱤ ᱡᱷᱟᱨᱱᱟ ᱡᱟ ᱜᱮ ᱢᱮᱱᱟᱜᱼᱟ, ᱡᱚᱛᱚᱧ ᱫᱮᱠᱷᱟᱣᱟᱭᱟ᱾ ᱟᱨ 3 ᱪᱟᱸᱫᱚ ᱯᱚᱨᱮ ᱠᱳᱨᱳᱱᱟ ᱠᱚ ᱪᱟᱵᱟ ᱞᱮᱱᱠᱷᱟᱱ ᱤᱫᱤ ᱨᱩᱣᱟᱹᱲ ᱦᱚᱴᱚ ᱠᱟᱭᱟᱹᱧ᱾ 3 ᱪᱟᱸᱫᱚ, 3 ᱪᱟᱸᱫᱚ᱾ 3 ᱪᱟᱸᱫᱚ ᱵᱟᱭ ᱦᱩᱭ ᱫᱟᱲᱮᱭᱟᱜᱼᱟ᱾ ᱭᱟ? 3 ᱫᱤᱱ᱾ ᱦᱮᱸ? ᱮ ᱵᱟ, ᱵᱩᱡᱷᱟᱹᱣ ᱢᱮᱥᱮ, ᱟᱢᱟᱜ ᱵᱚᱭᱮᱥ ᱫᱚ ᱪᱟᱵᱟ ᱟᱠᱟᱱᱟ, ᱤᱧᱟᱹᱜ ᱨᱟᱹᱥᱠᱟᱹ ᱪᱮᱫᱟᱜ ᱵᱟᱝ? ᱦᱮᱸ? ᱱᱚᱣᱟ ᱱᱚᱰᱮ ᱤᱧ ᱟᱹᱨᱩᱵ ᱪᱷᱚᱞᱤᱧ ᱠᱟᱱᱟ ᱵᱟᱝ? ᱵᱟᱝ, ᱵᱟᱝ, ᱪᱷᱚᱞ ᱠᱟᱯᱚᱴ ᱫᱚ ᱵᱟᱝ ᱠᱟᱱᱟ᱾ ᱮ ᱵᱟ, 3 ᱪᱟᱸᱫᱚ, 3 ᱫᱤᱱ ᱛᱮᱫᱚ ᱪᱮᱫ ᱦᱩᱭᱩᱜᱼᱟ ᱟᱢ ᱞᱟᱹᱭ ᱢᱮ? ᱪᱮᱫ ᱵᱟᱝ? ᱱᱮᱛᱟᱨ ᱤᱱᱴᱟᱨᱱᱮᱴ ᱡᱩᱜᱽ ᱪᱟᱹᱞᱩ ᱟᱠᱟᱱᱟ ᱯᱟᱞᱮ ᱱᱮᱛᱟᱨ᱾ ᱦᱮᱸ᱾ ᱦᱮᱸ? ᱦᱮᱸ᱾ ᱩᱱᱟᱹᱜ ᱫᱤᱱ ᱨᱮ ᱪᱮᱫ? ᱢᱤᱫ ᱫᱤᱱ ᱨᱮ ᱡᱷᱚᱛᱚᱣᱟᱜ ᱪᱤᱠᱟᱹᱜ ᱠᱟᱱᱟ? ᱵᱩᱡᱷᱟᱹᱣ ᱥᱮ ᱛᱩᱭᱩ? ᱦᱮᱸ᱾ ᱢᱮᱫᱦᱟ ᱫᱚ ᱞᱟᱹᱭᱟᱢ ᱠᱟᱹᱱᱟᱹᱧ, ᱥᱮᱫᱟᱭ ᱟᱢ ᱟᱭᱳ ᱞᱮᱠᱟ ᱧᱮᱞᱚᱜ ᱠᱟᱱᱟ᱾ ᱤᱧ ᱟᱭᱳ ᱞᱮᱠᱟ? ᱦᱮᱸ ᱵᱟ᱾ ᱤᱧ ᱟᱭᱳ ᱢᱮᱫ ᱞᱮᱠᱟ ᱜᱮᱢ ᱧᱮᱞᱟ, ᱟᱢ ᱟᱭᱳ ᱞᱮᱠᱟ ᱵᱟᱢ ᱧᱮᱞᱮᱭᱟ? ᱦᱮᱸ? ᱭᱟ, ᱚᱱᱠᱟ ᱧᱮᱞᱚᱜ ᱠᱟᱱ ᱛᱟᱭᱟ᱾ ᱚ, ᱢᱟᱱᱮ ᱤᱧ ᱟᱭᱳ ᱞᱮᱠᱟ ᱵᱟᱝ? ᱦᱮᱸ᱾ ᱭᱟ, ᱥᱟᱱᱛᱟᱲ ᱨᱚᱲ ᱵᱟᱭ ᱵᱩᱡᱷᱟᱹᱣ ᱥᱮ, ᱚᱱᱟ ᱠᱚᱫᱚ ᱪᱷᱩᱴᱤ ᱨᱮᱜᱮ᱾ ᱟᱫᱚ ᱤᱧ ᱟᱭᱳ ᱞᱮᱠᱟ ᱫᱚ ᱟᱞᱚᱢ ᱧᱮᱞᱟ ᱵᱟ᱾ ᱠᱤᱢᱤᱱ ᱢᱤᱱ ᱞᱮᱠᱟ ᱧᱮᱞ ᱢᱮᱥᱮ᱾ ᱵᱟᱯᱞᱟ ᱵᱟ ᱵᱟᱯᱞᱟ ᱠᱟᱱᱟ᱾ ᱟᱫᱚ ᱵᱟ, ᱴᱷᱤᱠ ᱜᱮᱭᱟ, ᱵᱟᱯᱞᱟ ᱵᱟᱹᱧ ᱵᱟᱯᱞᱟ ᱠᱟᱱᱟ᱾ ᱟᱪᱪᱷᱟ, ᱴᱷᱤᱠ ᱜᱮᱭᱟ᱾ ᱦᱮᱸ᱾ ᱛᱮᱦᱮᱧ ᱫᱚ ᱥᱩᱠᱨᱤ ᱡᱤᱞ ᱞᱟᱝ ᱡᱚᱢ ᱦᱚᱪᱚᱭᱮᱭᱟ᱾ ᱦᱮᱸ? ᱤᱥ ᱥᱟᱞᱟ, ᱟᱹᱰᱤ ᱫᱤᱱ ᱠᱷᱚᱱ ᱟᱸᱫᱽᱨᱟ ᱨᱮ ᱵᱟᱹᱧ ᱡᱚᱢ ᱟᱠᱟᱫ ᱵᱟ᱾ ᱛᱮᱦᱮᱧ ᱱᱚᱝᱠᱟᱱ ᱠᱟᱛᱷᱟᱢ ᱢᱮᱱ ᱠᱮᱫ ᱵᱟ, ᱟᱹᱰᱤ ᱠᱩᱥᱤᱧ ᱵᱩᱡᱷᱟᱹᱣ ᱠᱮᱫᱟ᱾ ᱱᱚᱝᱠᱟᱧ ᱵᱩᱡᱷᱟᱹᱣᱟ, ᱟᱢᱟᱜ ᱫᱟᱹᱲᱭᱟᱹ ᱨᱮ ᱟᱠᱟ ᱠᱟᱛᱮᱧ ᱡᱷᱤᱞᱣᱟᱹ᱾ ᱞᱤᱞᱤ! ᱥᱩᱠᱨᱤ ᱡᱤᱞ ᱡᱚᱢᱟᱢ? ᱥᱩᱠᱨᱤ ᱡᱤᱞ ᱡᱚᱢᱟᱢ? ᱥᱩᱠᱨᱤ ᱡᱤᱞ ᱠᱷᱟᱭᱮᱜᱤ? ᱥᱩᱠᱨᱤ᱾ इसका मतलब क्या है? ᱥᱩᱠᱨᱤ᱾ इसका मतलब क्या? ᱥᱩᱠᱨᱤ᱾ ᱥᱩᱠᱨᱤ᱾ ᱩᱨᱩᱭ, ᱩᱨᱩᱭ᱾ ᱩᱨᱩᱭ, ᱢᱩ ᱛᱮ ᱢᱩ᱾ ᱥᱩᱣᱟᱨ, ᱥᱩᱣᱟᱨ᱾ ᱥᱩᱣᱟᱨ, ᱥᱩᱣᱟᱨ᱾ ᱩᱨᱩᱭ, ᱩᱨᱩᱭ ᱠᱟᱛᱷᱟ᱾ ᱥᱩᱣᱟᱨ᱾ हाँ, हाँ, सुअर का जिल खाएगी? जिल। Meat, meat. हाँ। ᱦᱚᱸ ᱠᱮᱭᱟ, ᱦᱮᱸ? ᱦᱚᱸ ᱠᱮᱭᱟ᱾ ᱛᱚᱵᱮ ᱴᱷᱤᱠ ᱜᱮᱭᱟ᱾ ᱦᱮᱸ᱾ ᱪᱟᱞᱟᱜ ᱠᱟᱹᱱᱟᱹᱧ᱾ ᱦᱚᱸ᱾ ᱟᱹᱜᱩᱭᱟᱹᱧ᱾ ᱦᱳᱭ᱾ ᱟᱹᱜᱩᱭᱟᱹᱧ᱾ ᱡᱚᱢ ᱦᱚᱪᱚᱭᱟᱞᱟᱝ᱾ ᱦᱚᱸ᱾ ᱟᱨ ᱤᱱᱟᱹ ᱯᱚᱨᱮ ᱜᱟᱯᱟ ᱢᱮᱭᱟᱝ ᱠᱷᱚᱱ ᱟᱢ ᱚᱠᱟ ᱥᱮᱫ ᱮᱢ, ᱦᱚᱸ, ᱟᱥᱮᱱᱤᱭᱟᱹᱧ, ᱟᱥᱮᱱᱤᱭᱟᱹᱧ᱾ ᱦᱚᱸ᱾ ᱟᱨ ᱯᱮ ᱫᱤᱱ ᱵᱷᱤᱛᱨᱤ ᱥᱟᱱᱛᱟᱲ ᱨᱚᱲᱤᱧ ᱪᱮᱫ ᱟᱭᱟ᱾ ᱥᱤᱧ ᱧᱤᱫᱟᱹᱧ ᱯᱟᱲᱦᱟᱣᱮᱭᱟ ᱵᱟ, ᱯᱩᱨᱟᱹᱧ ᱯᱟᱲᱦᱟᱣᱮᱭᱟ᱾ ᱯᱟᱲᱦᱟᱣᱮᱭᱟ᱾ ᱦᱮᱸ᱾ ᱢᱟ ᱛᱚᱵᱮ, ᱦᱳᱭ᱾ ᱦᱮᱸ᱾ ᱪᱟᱞᱟᱜ ᱠᱟᱹᱱᱟᱹᱧ᱾ ᱦᱮᱸ᱾ ᱦᱮᱸ᱾ ᱮ ᱵᱚ ᱛᱩᱭᱩᱭᱟ᱾ ᱦᱮᱸ? ᱮ, ᱱᱩᱭ ᱟᱸᱫᱷᱨᱟ ᱢᱟᱱᱮ ᱥᱮᱫᱟᱭ ᱟᱢ ᱟᱭᱳ ᱞᱮᱠᱟ᱾ ᱦᱮᱸ? ᱯᱨᱮᱛ ᱦᱟᱲᱟᱢ ᱰᱟᱝᱨᱟ ᱦᱟᱨᱛᱟ ᱧᱮᱞ ᱛᱮ ᱠᱮᱴᱮᱡᱚᱜ ᱠᱟᱱ ᱛᱟᱭᱟ᱾ ᱥᱟᱞᱟ ᱯᱳᱞᱴᱨᱤ ᱥᱤᱢ ᱞᱮᱠᱟ ᱫᱤᱯᱚ ᱫᱚᱯᱚᱭ ᱛᱟᱲᱟᱢᱮᱜᱼᱟ ᱟᱨ ᱢᱮᱱᱮ, "ᱮ ᱛᱩᱭᱩ, ᱟᱢ ᱟᱭᱳ ᱞᱮᱠᱟᱧ ᱧᱮᱞᱮ ᱠᱟᱱᱟ᱾" ᱮ ᱞᱤᱞᱤ, ᱞᱤᱞᱤ, ᱮ ᱞᱤᱞᱤ᱾ ᱭᱟ ᱴᱩᱠᱩᱨ ᱴᱩᱠᱩᱨ᱾ कुछ नहीं, टुकुर टुकुर। कुछ नहीं, टुकुर टुकुर। मेरा बाप को भला था। हैं? मेरा बाप को भला था। ये कोई करता? हैं? वो मेरा बाप है। उधर मत देखो। हाँ? हाँ भाई, इतना अच्छा कोड़ा, कोड़ा। बुझो? हाँ, थोड़ा थोड़ा तुम समझती है, हाँ? ᱱᱩᱭ ᱥᱟᱞᱟᱜ ᱤᱧ ᱵᱟᱯᱞᱟ ᱟᱠᱟᱱᱟ, ᱟᱹᱰᱤ ᱮᱴᱟᱜ ᱞᱮᱠᱟᱞᱤᱧ ᱜᱤᱫᱽᱨᱟᱹ ᱠᱚᱣᱟ᱾ ᱥᱟᱞᱟ ᱵᱟᱱᱟ ᱦᱚᱲ ᱜᱮ ᱯᱟᱨᱠᱚᱢ ᱠᱚᱴᱷᱮ ᱞᱮᱠᱟ ᱢᱤᱫ ᱜᱮᱞᱤᱧ ᱧᱮᱞᱚᱜ ᱠᱟᱱᱟ᱾ ᱟᱹᱞᱤᱧ ᱞᱤᱧ ᱜᱤᱫᱽᱨᱟᱹ ᱫᱚᱧ ᱢᱮᱛᱟᱢ ᱠᱟᱱᱟ, ᱡᱚᱱᱢᱚ ᱛᱚᱨᱟ ᱠᱚ ᱫᱟᱹᱲᱟ ᱜᱩᱝᱨᱤ ᱞᱮᱠᱟ᱾ ᱟᱹᱰᱤ ᱮᱴᱟᱜ ᱞᱮᱠᱟ᱾ ᱮ, ᱞᱤᱞᱤ, ᱞᱤᱞᱤ ᱫᱚ ᱵᱟᱹᱧ ᱦᱚᱦᱚᱣᱟᱢᱟ᱾ ᱥᱟᱞᱟ ᱱᱚᱣᱟ ᱟᱹᱛᱩ ᱫᱤᱥᱚᱢ ᱨᱮᱫᱚ ᱞᱤᱞᱤᱧ ᱦᱚᱦᱚᱣᱟᱢᱟ, ᱮᱠᱟ ᱥᱮᱛᱟ ᱞᱮᱠᱟ ᱠᱚ ᱢᱚᱱᱮ ᱢᱮᱭᱟ᱾ ᱟᱨ ᱤᱧ ᱦᱚᱸ ᱛᱩᱭᱩ ᱫᱚ ᱟᱞᱚᱢ ᱦᱚᱦᱚᱣᱟᱹᱧᱟ᱾ ᱥᱟᱞᱟ ᱛᱩᱭᱩ ᱫᱚ ᱮᱠᱫᱚᱢ ᱵᱤᱨ ᱨᱤᱱ ᱫᱚ ᱡᱟᱱᱣᱟᱨ ᱫᱮᱭᱟ᱾ ᱮ, ᱞᱤᱞᱤ, हम लोग माने दूसरा सगाई करेगा। ᱥᱟᱹᱜᱟᱹᱭ ᱴᱷᱤᱠᱟᱹᱭᱟᱢ, ᱥᱟᱹᱜᱟᱹᱭ? ᱥᱟᱹᱜᱟᱹᱭ ᱢᱟ ᱥᱚᱢᱯᱚᱨᱠ, ᱥᱚᱢᱯᱚᱨᱠ᱾ ᱥᱚᱢᱯᱚᱨᱠ, रिश्ता, दूसरा रिश्ता जोड़ेगा। क्या रिश्ता जोड़ेगा, समझते हैं? रिश्ता? ᱨᱤᱥᱛᱟ ᱫᱮᱭᱟ, ᱨᱟᱥᱛᱟ ᱫᱚ ᱵᱟᱝᱟ, ᱨᱤᱥᱛᱟ᱾ ᱵᱟᱠᱷᱟᱱ ᱦᱚᱨ ᱱᱟᱦᱟᱜ ᱮᱢ ᱢᱮᱱᱟ᱾ रिश्ता जोड़ेगा, हाँ? जैसे भेड़ी का है भेड़ा, सुकरी का है सकरा, डंगरी का है डंगरा, हैं? उसी तरह हम मनुष्य का है। ᱪᱮᱫ ᱭᱟ ᱢᱟᱱᱩᱥ ᱠᱟ ᱫᱚ? ᱥᱟᱞᱟ ᱵᱟᱹᱦᱩ ᱦᱚᱸ ᱵᱟᱹᱧ ᱵᱟᱹᱦᱩ ᱟᱠᱟᱫ, ᱛᱤᱨᱤ ᱡᱩᱨᱤ ᱦᱚᱸ ᱵᱟᱹᱧ ᱢᱮᱱ ᱫᱟᱲᱮᱭᱟᱜ ᱠᱟᱱᱟ᱾ ओ, हम लोग दुल्हनिया जैसा बुलाएगा, हाँ? माने तुम कुड़ी, हम कोड़ा, हैं? इसीलिए हम तुमको डार्लिंग और हमको बोलो डार्लांग। अच्छा, तुयु? हाँ। हाँ, तुयु, डार्लांग बोलो, डार्लांग। डार्लांग? हाँ, आज के बाद डार्लांग और तुम डार्लिंग। हाँ? ᱟᱹᱰᱤ ᱵᱚᱦᱟᱜ ᱠᱩᱲᱤ ᱠᱟᱱᱟ, ᱢᱮᱫ ᱨᱮ ᱵᱟᱝ ᱠᱟᱛᱮ ᱵᱚᱦᱚᱜ ᱨᱮ ᱪᱚᱥᱢᱟ ᱠᱟᱱᱟ᱾ ᱥᱟᱞᱟ ᱵᱚᱦᱚᱜ ᱨᱮᱫᱚ ᱢᱮᱫ ᱛᱟᱢ ᱢᱮᱱᱟᱜᱼᱟ᱾ ᱵᱟᱡᱟᱨ ᱫᱤᱥᱚᱢ ᱠᱩᱲᱤ, ᱡᱟ ᱜᱮ ᱛᱤ ᱨᱮ ᱛᱟᱢ ᱜᱷᱩᱲᱤ, ᱟᱨ ᱱᱚᱛᱮ ᱫᱚ ᱪᱮᱫ ᱦᱚᱸ ᱵᱟᱹᱱᱩᱜ ᱛᱟᱭᱟ᱾ ᱥᱟᱞᱟ ᱛᱟᱭᱚᱢ ᱯᱟᱦᱴᱟ ᱠᱷᱚᱱᱮᱢ ᱧᱮᱞᱮ ᱠᱷᱟᱱ ᱱᱚᱝᱠᱟᱭ ᱧᱮᱞᱚᱜ ᱠᱟᱱᱟ, ᱵᱩᱞᱩᱝ ᱠᱚ ᱨᱮᱫ ᱟᱠᱟᱫ ᱞᱮᱠᱟ᱾ ᱟᱨ ᱡᱟᱦᱟᱸᱭ ᱟᱹᱛᱩ ᱫᱤᱥᱚᱢᱤᱧ ᱟᱹᱜᱩ ᱟᱠᱟᱫ ᱢᱮᱭᱟ, ᱡᱟᱠ ᱱᱟᱹᱧ ᱫᱚᱦᱚ ᱢᱮ ᱜᱮᱭᱟ᱾ ᱟᱨ ᱥᱩᱱᱚ, ᱢᱮᱨᱟ ᱵᱟᱯ ᱵᱚᱞᱚ ᱦᱟᱭ, 3 ᱫᱤᱱ ᱢᱮ ᱥᱟᱱᱛᱟᱲ ᱨᱚᱲ ᱪᱮᱫ ᱠᱟᱨᱚ᱾ ᱦᱮᱸ, ᱥᱟᱱᱛᱟᱲ, ᱥᱟᱱᱛᱟᱲ, ᱥᱟᱱᱛᱟᱲ ᱢᱟᱱᱮ ᱟᱞᱮ ᱞᱮᱠᱟ ᱨᱚᱲ ᱢᱮ᱾ ᱟᱞᱮ ᱞᱮᱠᱟ ᱵᱟᱢ ᱨᱚᱲ ᱟᱠᱟᱫ ᱠᱩᱲᱤ ᱥᱟᱞᱟᱜ ᱢᱚᱪᱟ ᱨᱮᱞᱟᱝ ᱯᱷᱟᱹᱭᱤᱴ ᱢᱮᱭᱟ᱾ ᱦᱮᱸ, ᱟᱢᱟᱜ ᱡᱚᱛᱚᱣᱟᱜ ᱛᱮᱞᱟᱝ ᱴᱟᱭᱤᱴ ᱢᱮᱭᱟ᱾ ᱵᱩᱡᱷᱟᱹᱣ? ᱥᱟᱱᱛᱟᱲ ᱨᱚᱲ ᱪᱮᱫ ᱠᱟᱨᱚ ᱟᱨ ᱥᱚᱵ ᱠᱩᱪ ᱠᱟᱨᱚ, ᱟᱨ 3 ᱫᱤᱱ ᱵᱷᱤᱛᱚᱨ ᱢᱮ ᱥᱚᱵ ᱠᱩᱪ ᱠᱟᱨᱚ ᱟᱨ ᱛᱩᱢᱠᱚ ᱯᱚᱴᱷᱟ, ᱯᱚᱴᱷᱟ, ᱯᱚᱴᱷᱟ ᱫᱚ ᱭᱟ ᱵᱚᱫᱟ ᱠᱚ ᱢᱮᱛᱟᱜᱼᱟ᱾ ᱯᱚᱴᱷᱟ ᱫᱚ ᱵᱟᱝ, ᱵᱷᱮᱡ ᱫᱮᱜᱟ᱾ ᱦᱮᱸ? ᱛᱩᱢᱠᱚ ᱵᱷᱮᱡ ᱫᱮᱜᱟ, ᱦᱮᱸ? ᱚ, ᱵᱟᱝᱞᱟ ᱛᱮ ᱯᱚᱴᱷᱟ ᱫᱚ ᱵᱚᱫᱟ ᱠᱚ ᱢᱮᱛᱟᱜᱼᱟ᱾ ᱵᱟᱭ ᱵᱩᱡᱷᱟᱹᱣ ᱛᱮ ᱵᱮᱥ ᱟᱠᱟᱱ ᱜᱤᱭᱟᱹᱧ᱾ ᱟᱨ ᱵᱟᱝᱠᱷᱟᱱ ᱛᱟᱦᱞᱮ ᱟᱹᱰᱤ ᱮᱴᱟᱜ ᱞᱮᱠᱟ ᱵᱩᱡᱷᱟᱹᱣ ᱠᱤᱧᱟ᱾ ᱟᱪᱪᱷᱟ, ᱪᱚᱞᱚ, ᱟᱵᱷᱤ ᱜᱷᱚᱨ ᱡᱟᱭᱮᱜᱟ ᱟᱨ ᱫᱟᱜ ᱢᱟᱹᱰᱤ ᱠᱷᱟᱭᱮᱜᱟ᱾ ᱫᱟᱜ ᱢᱟᱹᱰᱤ ᱥᱚᱢᱚᱡᱷᱛᱤ ᱦᱟᱭ? ᱫᱟᱜ ᱢᱟᱹᱰᱤᱭᱟ, ᱫᱟᱜ ᱨᱮ ᱫᱟᱠᱟ ᱫᱩᱞ, ᱫᱟᱠᱟ ᱨᱮ ᱫᱟᱜ ᱫᱩᱞ ᱠᱟᱨᱠᱮ ᱫᱟᱜ ᱢᱟᱹᱰᱤ ᱦᱳᱛᱟ ᱦᱟᱭ᱾ अच्छा डार्लिंग, हाँ। तुम लोग उतना बुड़बक आदमी है ना। क्या बुड़बक? वही, क्या बोले हैं? फिर से बताओ। ओ, ᱫᱟᱜ ᱢᱟᱹᱰᱤ᱾ हाँ। और? ᱫᱟᱠᱟ ᱢᱮ ᱫᱟᱜ ᱢᱟᱹᱰᱤ᱾ हाँ। ᱥᱟᱞᱟ ᱵᱟᱡᱟᱨ ᱫᱤᱥᱚᱢ ᱵᱟᱹᱵᱩ, ᱥᱟᱞᱟ ᱯᱟᱜᱽᱨᱟ ᱢᱟᱠᱟ ᱦᱟᱜᱟ ᱛᱚ ᱞᱩᱛᱩᱨ ᱪᱟᱜᱟᱲᱚᱜ ᱞᱮᱠᱟ᱾ ᱦᱮᱸ, ᱱᱚᱝᱠᱟᱢ ᱦᱤᱞᱟᱹᱜ ᱠᱟᱱᱟ, ᱛᱤᱨᱮ ᱛᱚᱵᱮ ᱪᱟᱜᱟᱲ ᱧᱩᱨᱩᱜ ᱠᱟᱱᱟ᱾ ᱮᱸᱜᱟᱱ ᱜᱟᱹᱲᱤ ᱠᱩᱲᱤ᱾ ᱟᱨ ᱪᱚᱞᱚ, ᱫᱟᱜ ᱢᱟᱹᱰᱤ ᱠᱷᱟᱭᱮᱜᱟ, ᱜᱮᱰᱮ ᱠᱮ ᱥᱟᱛᱷ ᱥᱚᱴᱚ ᱠᱟᱨᱮᱜᱟ᱾ ᱥᱚᱴᱚ ᱥᱚᱢᱚᱡᱷᱛᱤ ᱦᱟᱭ? ᱪᱟᱠᱚᱵ ᱪᱟᱠᱚᱵ ᱥᱚᱴᱚ ᱦᱳᱛᱟ ᱦᱟᱭ᱾ ᱣᱮᱥᱟ ᱫᱟᱠᱟ ᱠᱷᱟᱭᱮᱜᱟ ᱫᱟᱜ ᱢᱟᱹᱰᱤ᱾ ᱟᱨ ᱯᱮᱲᱟ ᱫᱟᱠᱟ ᱱᱟᱦᱤ, ᱦᱟᱢ ᱞᱳᱜ ᱠᱟ ᱟᱲᱟᱜ ᱩᱛᱩ ᱦᱟᱭ, ᱟᱲᱟᱜ᱾ ᱟᱲᱟᱜ ᱢᱟᱱᱮ ᱥᱚᱢᱚᱡᱷᱛᱤ ᱦᱟᱭ? ᱥᱟᱜᱚ, ᱥᱟᱜᱚ᱾ ᱥᱟᱜᱚ᱾